ᱟᱥᱚᱜ ᱠᱟᱹᱱᱟᱹᱧ ᱜᱟᱛᱮ ᱠᱚ, ᱟᱯᱮ ᱡᱚᱛᱚ ᱠᱚ ᱥᱟᱶ ᱯᱟᱥᱮ ᱱᱟᱯᱟᱭ ᱜᱮ ᱢᱮᱱᱟᱜ ᱯᱮᱭᱟ, ᱚᱱᱟᱛᱮ ᱥᱟᱱᱟᱢ ᱠᱚ ᱥᱟᱹᱜᱩᱱ ᱡᱚᱦᱟᱨ᱾ ᱛᱮᱦᱮᱧᱟᱜ ᱵᱤᱥᱮᱥ ᱴᱚᱯᱤᱠ ᱠᱟᱱ ᱛᱟᱵᱚᱱᱟ ᱯᱷᱞᱤᱯᱠᱟᱨᱴ ᱠᱷᱚᱱ ᱪᱮᱫ ᱞᱮᱠᱟ ᱥᱟᱢᱟᱱ ᱵᱚᱱ ᱚᱨᱰᱟᱨᱟ᱾ ᱡᱚᱛᱚ ᱠᱷᱚᱱ ᱢᱟᱲᱟᱝ ᱨᱮ ᱯᱷᱞᱤᱯᱠᱟᱨᱴ ᱨᱮ ᱮᱯᱥ ᱵᱚᱱ ᱰᱟᱣᱩᱱᱞᱳᱰᱟ ᱯᱞᱮ ᱥᱴᱳᱨ ᱠᱷᱚᱱ, ᱤᱱᱟᱹ ᱯᱚᱨᱮ ᱵᱚᱱ ᱯᱷᱞᱤᱯᱠᱟᱨᱴ ᱵᱚᱱ ᱚᱛᱟᱭᱟ ᱟᱨ ᱚᱱᱠᱟ ᱦᱤᱡᱩᱜᱼᱟ᱾ ᱤᱱᱴᱟᱨᱯᱷᱮᱥ ᱵᱚᱱ ᱧᱮᱞ ᱫᱟᱲᱮᱭᱟᱜᱼᱟ ᱜᱟᱛᱮ ᱠᱚ, ᱚᱱᱠᱟ ᱧᱮᱞᱚᱜᱼᱟ᱾ ᱚᱱᱟ ᱤᱱᱴᱟᱨᱯᱷᱮᱥ ᱨᱮ ᱧᱮᱞ ᱫᱟᱲᱮᱭᱟᱜ ᱵᱚᱱ ᱪᱮᱛᱟᱱ ᱨᱮ ᱢᱤᱫᱴᱮᱱ ᱥᱟᱨᱪ ᱵᱟᱨ ᱢᱮᱱᱟᱜᱼᱟ, ᱚᱱᱟ ᱥᱟᱨᱪ ᱵᱟᱨ ᱵᱚᱱ ᱚᱛᱟᱭᱟ ᱟᱨ ᱵᱚᱱ ᱥᱟᱨᱪᱟ ᱚᱠᱟᱴᱟᱜ ᱟᱵᱚ ᱵᱚᱱ ᱠᱷᱚᱡᱚᱜ ᱠᱟᱱᱟ, ᱚᱠᱟᱴᱟᱜ ᱵᱚᱱ ᱧᱮᱞᱟ, ᱚᱠᱟᱴᱟᱜ ᱵᱚᱱ ᱡᱟᱹᱨᱩᱲ ᱵᱚᱱᱟ, ᱚᱱᱟ ᱵᱚᱱ ᱞᱟᱜᱟᱣᱟ, ᱥᱮᱸᱫᱽᱨᱟᱭᱟ᱾ ᱧᱮᱞ ᱤᱧ ᱡᱟᱹᱨᱩᱲᱤᱧ ᱠᱟᱱᱟ ᱯᱳᱠᱳ M3, ᱫᱮᱞᱟ ᱯᱳᱠᱳ M3 ᱵᱚᱱ ᱥᱟᱨᱪᱟ᱾ ᱯᱳᱠᱳ M3 search ᱟᱵᱚᱱ ᱟᱨ ᱥᱟᱨᱪ ᱨᱮ ᱧᱮᱞ ᱯᱳᱠᱳ M3 ᱦᱮᱡ ᱮᱱᱟ ᱜᱟᱛᱮ ᱠᱚ, ᱯᱳᱠᱳ M3᱾ ᱯᱳᱠᱳ M3 64 GB RAM ᱨᱚᱢ ᱵᱟᱞᱟ ᱢᱮᱱᱟᱜᱼᱟ ᱟᱨ 128 ᱡᱤᱵᱤ ᱨᱚᱢ ᱵᱟᱞᱟ ᱢᱮᱱᱟᱜᱼᱟ ᱜᱟᱛᱮ ᱠᱚ᱾ ᱟᱨ ᱚᱱᱟᱨᱮ 6 ᱡᱤᱵᱤ ᱨᱮᱢ ᱠᱟᱛᱮ ᱢᱮᱱᱟᱜ ᱠᱟᱫᱟ᱾ ᱚᱱᱠᱟ ᱟᱵᱚ ᱫᱚ 128 ᱡᱤᱵᱤ ᱨᱚᱢ ᱵᱟᱞᱟ ᱟᱨ 6 ᱡᱤᱵᱤ ᱨᱮᱢ ᱵᱟᱞᱟ ᱡᱟᱹᱨᱩᱲ ᱵᱚᱱᱟ᱾ ᱫᱮᱞᱟ ᱛᱚᱵᱮ ᱚᱱᱟ ᱵᱚᱱ ᱚᱛᱟᱭᱟ᱾ ᱚᱱᱟ ᱵᱚᱱ ᱚᱛᱟ ᱞᱮᱠᱷᱟᱡ ᱚᱱᱟ ᱨᱮᱭᱟᱜ ᱡᱚᱛᱚ ᱰᱤᱴᱮᱞ ᱵᱚᱱ ᱧᱮᱞ ᱫᱟᱲᱮᱭᱟᱜᱼᱟ ᱪᱮᱫ ᱞᱮᱠᱟ ᱢᱮᱱᱟᱜᱼᱟ ᱜᱟᱛᱮ ᱠᱚ᱾ ᱴᱷᱤᱠ ᱜᱮᱭᱟ ᱜᱟᱛᱮ ᱠᱚ, ᱚᱱᱟ ᱵᱚᱱ ᱚᱛᱟ ᱞᱮᱠᱷᱟᱡ, ᱚᱛᱟ ᱠᱟᱛᱮ ᱧᱮᱞ ᱫᱟᱵᱚᱱ ᱯᱷᱳᱴᱳ ᱠᱚ ᱯᱳᱠᱳ M3 ᱨᱮᱭᱟᱜ ᱜᱟᱛᱮ ᱠᱚ᱾ ᱯᱷᱳᱴᱳ ᱵᱚᱱ ᱧᱮᱞ ᱫᱟᱲᱮᱭᱟᱜ ᱠᱟᱱᱟ᱾ ᱯᱟᱨᱚᱢ ᱠᱟᱛᱮ ᱟᱨᱦᱚᱸ ᱚᱸᱰᱮ ᱵᱷᱤᱰᱤᱭᱳ ᱫᱚ ᱟᱨᱦᱚᱸ ᱠᱚ ᱮᱢ ᱠᱟᱣᱫᱟ᱾ ᱚᱸᱰᱮ ᱵᱚᱱ ᱚᱛᱟ ᱞᱮᱠᱷᱟᱡ ᱵᱷᱤᱰᱤᱭᱳ ᱞᱮᱠᱟ ᱞᱟᱹᱭᱟᱹᱜᱚᱜᱼᱟ᱾ ᱱᱤᱛᱚᱜ ᱚᱸᱰᱮ ᱵᱚᱱ ᱧᱮᱞ ᱫᱟᱲᱮᱭᱟᱜ ᱠᱟᱱᱟ ᱵᱤᱥᱮᱥ ᱜᱟᱛᱮ ᱠᱚ ᱠᱮᱢᱮᱨᱟ ᱪᱮᱫ ᱞᱮᱠᱟ ᱢᱮᱱᱟᱜᱼᱟ, ᱱᱤᱛᱚᱜ ᱯᱨᱚᱥᱮᱥᱚᱨ ᱛᱤᱱᱟᱹᱜ ᱠᱚ ᱮᱢ ᱠᱟᱫᱟ, ᱵᱮᱴᱨᱤ ᱛᱤᱱᱟᱹᱜ mAh ᱨᱮᱭᱟᱜ ᱠᱟᱱᱟ, ᱟᱨ ᱠᱮᱢᱮᱨᱟ ᱛᱤᱱᱟᱹᱜ ᱢᱮᱱᱟᱜᱼᱟ, ᱯᱮᱭᱟ ᱠᱮᱢᱮᱨᱟ ᱢᱮᱱᱟᱜᱼᱟ, ᱚᱸᱰᱮ ᱠᱚ ᱮᱢ ᱠᱟᱜ ᱜᱮᱭᱟ᱾ ᱤᱱᱟᱹ ᱠᱟᱛᱮ ᱟᱭᱢᱟ ᱢᱮᱱᱟᱜᱼᱟ ᱜᱟᱛᱮ ᱠᱚ, ᱨᱮᱠᱚᱨᱰ ᱴᱟᱭᱤᱢ ᱨᱮ ᱵᱟᱝ ᱧᱮᱞ ᱴᱷᱤᱠᱚᱜ ᱠᱟᱱᱟ᱾ ᱤᱱᱟᱹᱛᱮ ᱥᱯᱤᱠᱟᱨ ᱠᱚ ᱮᱢ ᱠᱟᱫᱟ, ᱪᱮᱫ ᱥᱯᱤᱠᱟᱨ ᱨᱮᱱᱟᱜ ᱱᱚᱸᱰᱮ ᱵᱚᱱ ᱧᱮᱞᱮᱫ ᱠᱟᱱᱟ ᱛᱟᱭᱱᱚᱢ ᱥᱮᱫ, ᱱᱚᱜᱼᱚᱭ ᱞᱟᱦᱟ ᱥᱮᱫ ᱵᱚᱱ ᱧᱮᱞ ᱫᱟᱲᱮᱭᱟᱜ ᱠᱟᱱᱟ, ᱱᱚᱣᱟ ᱦᱚᱸ ᱞᱮᱸᱜᱟ ᱡᱚᱡᱚᱢ, ᱱᱚᱜᱼᱚᱭ ᱟᱹᱰᱤ ᱢᱚᱡᱽ ᱟᱜᱟ ᱯᱤᱪᱷᱮ ᱡᱚᱛᱚ ᱠᱚ ᱮᱢ ᱠᱟᱫᱟ᱾ ᱢᱚᱡᱽ ᱛᱮᱵᱚᱱ ᱧᱮᱞᱟ ᱦᱟᱸᱜ ᱡᱟᱦᱟᱸᱭ ᱵᱚᱱ ᱦᱟᱛᱟᱣ ᱠᱷᱟᱱ᱾ ᱤᱱᱟᱹ ᱠᱟᱛᱮ ᱜᱟᱛᱮ ᱠᱚ, ᱱᱚᱣᱟ ᱨᱮ ᱫᱟᱢ ᱵᱚᱱ ᱧᱮᱞ ᱞᱮᱠᱷᱟᱡ ᱫᱚ 11,999 ᱠᱟᱱᱟ ᱜᱟᱛᱮ ᱠᱚ᱾ ᱟᱨ 20% ᱚᱯᱷ ᱠᱚ ᱚᱞ ᱫᱟ, ᱯᱷᱨᱤ ᱰᱮᱞᱤᱵᱷᱟᱨᱤ ᱠᱟᱱᱟ, ᱚᱯᱷᱟᱨ ᱢᱮᱱᱟᱜᱼᱟ 20%᱾ ᱤᱱᱟᱹ ᱵᱚᱱ ᱧᱮᱞ ᱞᱮᱠᱷᱟᱡ ᱞᱟᱛᱟᱨ ᱥᱮᱫ ᱵᱚᱱ ᱧᱮᱞᱟ ᱜᱟᱛᱮ ᱠᱚ, ᱵᱷᱤᱭᱩ ᱯᱞᱟᱱ ᱦᱚᱸ ᱢᱮᱱᱟᱜᱼᱟ ᱱᱚᱰᱮ᱾ ᱟᱨᱦᱚᱸ ᱪᱮᱫ ᱠᱚ ᱯᱞᱟᱱ ᱢᱮᱱᱟᱜᱼᱟ ᱱᱚᱣᱟ ᱨᱮᱭᱟᱜ ᱵᱚᱱ ᱧᱮᱞ ᱫᱟᱲᱮᱭᱟᱜᱼᱟ᱾ ᱱᱚᱛᱮ ᱞᱟᱛᱟᱨ ᱥᱮᱫ ᱵᱚᱱ ᱦᱤᱡᱩᱜᱼᱟ, ᱜᱟᱛᱮ ᱠᱚ, ᱚᱸᱰᱮ ᱠᱟᱞᱟᱨ ᱠᱚ ᱚᱞ ᱞᱮᱫᱟ, ᱠᱟᱞᱟᱨ ᱯᱟᱣᱟᱨ ᱵᱞᱮᱠ, ᱛᱷᱨᱤ, ᱟᱨᱦᱚᱸ ᱞᱟᱦᱟ ᱥᱮᱫ ᱯᱮᱭᱟ ᱚᱱᱠᱟᱱᱟᱜ ᱠᱟᱞᱟᱨ ᱢᱮᱱᱟᱜᱼᱟ, ᱵᱚᱱ ᱧᱮᱞ ᱫᱟᱲᱮᱭᱟᱜᱼᱟ, ᱛᱷᱨᱤ ᱢᱳᱨ ᱠᱚ ᱚᱞ ᱠᱟᱜᱼᱟ᱾ ᱤᱱᱟᱹ ᱠᱟᱛᱮ ᱞᱟᱛᱟᱨ ᱨᱮ ᱥᱴᱳᱨᱮᱡᱽ 128 ᱡᱤᱵᱤ ᱵᱚᱱ ᱪᱚᱭᱮᱥ ᱞᱮᱫᱟ, 128 ᱵᱚᱱ ᱧᱮᱞ ᱮᱫᱟ᱾ ᱟᱨᱦᱚᱸ ᱮᱴᱟᱜ ᱟᱵᱚ ᱧᱮᱞ ᱥᱟᱱᱟ ᱵᱚᱱᱟ, ᱛᱚᱵᱮ ᱫᱩ ᱢᱳᱨ ᱠᱚ ᱚᱞ ᱠᱟᱫᱟ, ᱚᱸᱰᱮ ᱢᱳᱨ ᱵᱚᱱ ᱚᱛᱟᱭᱟ᱾ ᱜᱟᱛᱮ ᱠᱚ, ᱤᱱᱟᱹ ᱠᱟᱛᱮ ᱞᱟᱛᱟᱨ ᱥᱮᱫ ᱵᱚᱱ ᱦᱤᱡᱩᱜᱼᱟ, ᱧᱮᱞ ᱫᱟᱲᱮᱭᱟᱜᱼᱟ ᱯᱷᱨᱤ ᱰᱮᱞᱤᱵᱷᱟᱨᱤ ᱪᱟᱨᱡᱽ ᱠᱚ ᱚᱞ ᱠᱟᱫᱟ, ᱢᱮᱱᱠᱷᱟᱱ ᱚᱸᱰᱮ ᱯᱷᱨᱤ ᱰᱮᱞᱤᱵᱷᱟᱨᱤ 40 ᱴᱟᱠᱟ ᱛᱟᱦᱮᱸ ᱠᱟᱱᱟ, ᱪᱟᱨᱡᱽ ᱫᱚ ᱵᱟᱝ ᱞᱟᱜᱟᱜᱼᱟ ᱱᱤᱛᱚᱜ᱾ ᱰᱮᱞᱤᱵᱷᱟᱨᱤ ᱪᱟᱨᱡᱽ ᱚᱸᱰᱮ 29 ᱮᱯᱨᱤᱞ ᱦᱤᱡᱩᱜ ᱠᱟᱱᱟ, ᱟᱨ 7 ᱫᱤᱱ ᱵᱷᱤᱛᱤᱨ ᱨᱮ ᱨᱤᱯᱞᱮᱥᱢᱮᱱᱴ ᱵᱚᱱ ᱧᱟᱢ ᱫᱟᱲᱮᱭᱟᱜᱼᱟ᱾ ᱤᱱᱟᱹᱛᱮ ᱠᱮᱥ ᱚᱱ ᱰᱮᱞᱤᱵᱷᱟᱨᱤ ᱮᱞᱮᱵᱮᱞ ᱮᱱᱟ᱾ ᱟᱹᱰᱤ ᱢᱚᱡᱽ ᱜᱮ ᱜᱟᱛᱮ ᱠᱚ, ᱡᱚᱠᱷᱚᱱ ᱢᱟᱞ ᱠᱚ ᱟᱹᱜᱩᱣᱟᱢᱟ ᱛᱚᱵᱮ ᱟᱱᱟᱜ ᱯᱚᱭᱥᱟᱢ ᱮᱢᱟᱭᱟ᱾ ᱱᱚᱣᱟ ᱟᱹᱰᱤ ᱢᱚᱡᱽ ᱜᱮᱭᱟ, ᱵᱤᱥᱮᱥ ᱥᱟᱞᱟᱜ ᱮᱢ ᱠᱟᱹᱢᱤ ᱫᱟᱲᱮᱭᱟᱜᱼᱟ᱾ ᱜᱟᱛᱮ ᱠᱚ, ᱟᱨ ᱚᱸᱰᱮ ᱵᱚᱱ ᱧᱮᱞ ᱫᱟᱲᱮᱭᱟᱜᱼᱟ ᱦᱟᱭᱞᱟᱭᱤᱴᱥ ᱨᱮ 6 ᱡᱤᱵᱤ ᱨᱮᱢ ᱟᱨ 128 ᱡᱤᱵᱤ ᱨᱚᱢ ᱢᱮᱱᱟᱜᱼᱟ, ᱟᱨ ᱱᱚᱣᱟ ᱨᱮ 512 ᱡᱤᱵᱤ ᱦᱟᱛᱟᱣ ᱫᱟᱲᱮᱭᱟᱜᱼᱟ᱾ ᱤᱱᱟᱹ ᱠᱟᱛᱮ ᱜᱟᱛᱮ ᱠᱚ ᱵᱚᱱ ᱧᱮᱞ ᱫᱟᱲᱮᱭᱟᱜᱼᱟ 16.59 ᱥᱮᱱᱴᱤᱢᱤᱴᱟᱨ ᱢᱮᱱᱟᱜᱼᱟ, ᱤᱱᱟᱹᱛᱮ 6.53 ᱤᱧᱪᱤ ᱢᱮᱱᱟᱜᱼᱟ, ᱯᱷᱩᱞ ᱰᱤᱥᱯᱞᱮ᱾ ᱜᱟᱛᱮ ᱠᱚ, ᱱᱚᱣᱟ ᱨᱮ ᱯᱮᱭᱟ ᱠᱮᱢᱮᱨᱟ ᱢᱮᱱᱟᱜᱼᱟ, ᱢᱤᱫᱴᱮᱡ 48 ᱮᱢᱯᱤ, ᱡᱚᱛᱚᱢ ᱯᱟᱲᱟᱣ ᱫᱟᱲᱮᱭᱟᱜᱼᱟ, 2 ᱮᱢᱯᱤ, ᱤᱱᱟᱹᱛᱮ 2 ᱮᱢᱯᱤ᱾ ᱟᱨ ᱯᱷᱨᱚᱱᱴ ᱠᱮᱢᱮᱨᱟ ᱞᱟᱦᱟ ᱥᱮᱱᱟᱜ ᱥᱮᱞᱯᱷᱤ ᱠᱮᱢᱮᱨᱟ ᱡᱟᱦᱟᱸᱴᱟᱜ ᱠᱚ ᱢᱮᱛᱟᱜ ᱠᱟᱱᱟ ᱜᱟᱛᱮ ᱠᱚ, ᱚᱱᱟ ᱫᱚ 8 ᱮᱢᱯᱤ ᱨᱮ ᱢᱮᱱᱟᱜᱼᱟ, 6000 ᱮᱢᱮᱪ ᱵᱮᱴᱨᱤ ᱢᱮᱱᱟᱜᱼᱟ ᱜᱟᱛᱮ ᱠᱚ, ᱟᱹᱰᱤ ᱢᱚᱡᱽ ᱜᱮᱭᱟ᱾ ᱟᱨ ᱯᱨᱚᱥᱮᱥᱚᱨ ᱵᱚᱱ ᱧᱮᱞ ᱫᱟᱲᱮᱭᱟᱜᱼᱟ, ᱚᱱᱟ ᱢᱮᱱᱟᱜ ᱠᱟᱫᱟ, ᱟᱹᱰᱤ ᱢᱚᱡᱽ ᱜᱮᱭᱟ ᱜᱟᱛᱮ ᱠᱚ᱾ ᱡᱚᱛᱚ ᱵᱚᱱ ᱧᱮᱞ ᱠᱮᱫᱟ᱾ ᱛᱚ ᱪᱮᱫ ᱵᱚᱱ ᱪᱤᱠᱟᱹᱭᱟ? ᱛᱚ ᱞᱟᱦᱟ ᱥᱮᱫ ᱵᱚᱱ ᱪᱟᱞᱟᱜᱼᱟ, ᱱᱚᱛᱮ ᱫᱚ ᱵᱟᱵᱚᱱ ᱧᱮᱞᱟ᱾ ᱛᱚ ᱪᱮᱫ ᱵᱟᱭ ᱱᱟᱣ ᱨᱮᱵᱚᱱ ᱚᱛᱟᱭᱟ, ᱵᱟᱭ ᱱᱟᱣ ᱨᱮᱵᱚᱱ ᱚᱛᱟᱭᱟ᱾ ᱵᱟᱭ ᱱᱟᱣ ᱚᱛᱟ ᱠᱟᱛᱮ ᱞᱟᱦᱟ ᱥᱮᱫ ᱵᱚᱱ ᱪᱟᱞᱟᱜᱼᱟ᱾ ᱮᱱᱛᱮ ᱦᱟᱛᱟᱣ ᱟᱵᱚᱱ, ᱛᱚ ᱧᱮᱞ ᱠᱮᱫᱟ ᱵᱚᱱ, ᱠᱩᱥᱤᱭᱮᱱᱟ ᱵᱚᱱ, ᱛᱚ ᱵᱟᱭ ᱱᱟᱣ ᱨᱮᱵᱚᱱ ᱚᱛᱟᱭᱟ᱾ ᱵᱟᱭ ᱱᱟᱣ ᱚᱛᱟ ᱠᱟᱛᱮ ᱚᱱᱠᱟ ᱥᱟᱨᱪ ᱢᱤᱫ ᱜᱷᱟᱹᱲᱤ ᱧᱮᱞ ᱫᱟᱲᱮᱭᱟᱜ ᱵᱚᱱ ᱜᱟᱛᱮ ᱠᱚ, ᱚᱸᱰᱮ ᱦᱮᱡ ᱮᱱᱟ ᱥᱠᱤᱯ ᱮᱱᱰ ᱠᱚᱱᱴᱤᱱᱤᱭᱩ᱾ ᱱᱚᱣᱟ ᱟᱨ ᱡᱩᱫᱤ ᱱᱚᱣᱟ ᱥᱟᱢᱟᱱ ᱦᱟᱛᱟᱣ ᱥᱟᱱᱟᱭᱮᱫ ᱵᱚᱱ ᱠᱷᱟᱱ, ᱱᱚᱣᱟ ᱥᱠᱤᱯ ᱮᱱᱰ ᱠᱚᱱᱴᱤᱱᱤᱭᱩ ᱨᱮᱵᱚᱱ ᱚᱛᱟᱭᱟ᱾ ᱠᱚᱱᱴᱤᱱᱤᱭᱩ ᱨᱮᱵᱚᱱ ᱚᱛᱟ ᱞᱮᱠᱷᱟᱱ ᱚᱸᱰᱮ ᱦᱮᱡ ᱮᱱᱟ, ᱚᱸᱰᱮ ᱥᱟᱢᱟᱝ ᱨᱮᱵᱚᱱ ᱦᱮᱡ ᱠᱟᱱᱟ᱾ ᱱᱤᱛᱚᱜ ᱚᱸᱰᱮ ᱵᱚᱱ ᱧᱮᱞ ᱫᱟᱲᱮᱭᱟᱜᱼᱟ ᱪᱮᱫ ᱞᱮᱠᱟ ᱢᱮᱱᱟᱜᱼᱟ, ᱛᱤᱱᱟᱹᱜ ᱵᱚᱱ ᱧᱟᱢᱟ᱾ ᱱᱚᱣᱟ ᱟᱥᱚᱞ ᱫᱟᱢ ᱢᱮᱱᱟᱜᱼᱟ 14,999 ᱴᱟᱠᱟ ᱟᱨ ᱰᱤᱥᱠᱟᱣᱩᱱᱴ ᱵᱚᱱ ᱧᱟᱢᱟ 3,000 ᱴᱟᱠᱟ ᱟᱨ ᱯᱷᱨᱤ ᱰᱮᱞᱤᱵᱷᱟᱨᱤ ᱪᱟᱨᱡᱽ ᱵᱚᱱ ᱧᱟᱢ ᱮᱫᱟ᱾ ᱟᱨ ᱟᱵᱚᱣᱟᱜ ᱴᱳᱴᱟᱞ ᱮᱢᱟᱣᱩᱱᱴ ᱛᱤᱱᱟᱹᱜ ᱯᱟᱲᱟᱜ ᱠᱟᱱᱟ? 11,999 ᱴᱟᱠᱟ᱾ ᱟᱹᱰᱤ ᱪᱷᱩᱴ ᱢᱮᱱᱟᱜᱼᱟ ᱜᱟᱛᱮ ᱠᱚ᱾ ᱱᱚᱜᱼᱚ ᱱᱚᱝᱠᱟ ᱚᱯᱷᱟᱨ ᱧᱮᱞ ᱠᱟᱛᱮ ᱡᱟᱦᱟᱱᱟᱜ ᱥᱟᱢᱟᱱ ᱵᱚᱱ ᱯᱟᱨᱪᱮᱥ ᱫᱟᱲᱮᱭᱟᱜᱼᱟ, ᱱᱚᱝᱠᱟ ᱦᱟᱛᱟᱣ ᱫᱟᱲᱮᱭᱟᱜᱼᱟ᱾ ᱛᱚ ᱠᱚᱱᱴᱤᱱᱤᱭᱩ ᱨᱮᱵᱚᱱ ᱚᱛᱟᱭᱟ᱾ ᱠᱚᱱᱴᱤᱱᱤᱭᱩ᱾ ᱚᱛᱟ ᱠᱟᱛᱮ ᱚᱱᱠᱟ ᱥᱟᱨᱪ ᱠᱟᱛᱮ ᱢᱤᱫ ᱜᱷᱟᱹᱲᱤᱡ ᱯᱮᱢᱮᱱᱴ ᱨᱮᱵᱚᱱ ᱪᱟᱞᱟᱜᱼᱟ᱾ ᱯᱮᱢᱮᱱᱴ ᱵᱚᱱ ᱧᱮᱞ ᱫᱟᱲᱮᱭᱟᱜ ᱠᱟᱱᱟ, ᱥᱟᱨᱪᱚᱜ ᱠᱟᱱᱟ᱾ ᱯᱮᱢᱮᱱᱴ ᱨᱮ ᱡᱮ UPI ᱛᱮᱵᱚᱱ ᱯᱮᱢᱮᱱᱴ ᱫᱟᱲᱮᱭᱟᱜᱼᱟ, ᱤᱱᱟᱹ ᱠᱟᱛᱮ ᱣᱟᱞᱮᱴ ᱛᱮᱵᱚᱱ ᱯᱮᱢᱮᱱᱴ ᱫᱟᱲᱮᱭᱟᱜᱼᱟ, ᱤᱱᱟᱹ ᱠᱟᱛᱮ ᱠᱨᱮᱰᱤᱴ, ᱰᱮᱵᱤᱴ, ATM card ᱛᱮᱵᱚᱱ ᱯᱮᱢᱮᱱᱴ ᱫᱟᱲᱮᱭᱟᱜᱼᱟ, ᱱᱮᱴ ᱵᱮᱝᱠᱤᱝ ᱛᱮᱵᱚᱱ ᱯᱮᱢᱮᱱᱴ ᱫᱟᱲᱮᱭᱟᱜᱼᱟ, ᱤᱱᱟᱹ ᱠᱟᱛᱮ EMI ᱛᱮᱵᱚᱱ ᱯᱮᱢᱮᱱᱴ ᱫᱟᱲᱮᱭᱟᱜᱼᱟ᱾ ᱱᱚᱛᱮ ᱠᱮᱥ ᱚᱱ ᱰᱮᱞᱤᱵᱷᱟᱨᱤ ᱢᱮᱱᱟᱜᱼᱟ ᱜᱟᱛᱮ ᱠᱚ, ᱟᱹᱰᱤ ᱢᱚᱡᱽ ᱥᱩᱵᱤᱫᱷᱟ ᱠᱟᱱᱟ ᱠᱮᱥ ᱚᱱ ᱰᱮᱞᱤᱵᱷᱟᱨᱤ᱾ ᱡᱚᱠᱷᱚᱱ ᱥᱟᱢᱟᱱ ᱟᱹᱜᱩ ᱩᱱ ᱡᱚᱠᱷᱚᱱ ᱯᱚᱭᱥᱟ᱾ ᱠᱮᱥ ᱚᱱ ᱰᱮᱞᱤᱵᱷᱟᱨᱤ ᱚᱛᱟ ᱞᱮᱠᱷᱟᱡ ᱟᱡ ᱛᱮ ᱠᱚᱱᱴᱤᱱᱤᱭᱩ ᱦᱩᱭᱩᱜᱼᱟ᱾ ᱠᱮᱥ ᱚᱱ ᱰᱮᱞᱤᱵᱷᱟᱨᱤ ᱨᱮᱱᱟᱜ ᱥᱩᱵᱤᱫᱷᱟ ᱢᱮᱱᱟᱜᱼᱟ᱾ ᱧᱮᱞ ᱵᱚᱱ ᱯᱞᱮᱥ ᱚᱨᱰᱟᱨ ᱦᱮᱡ ᱮᱱᱟ ᱱᱤᱛᱚᱜ᱾ ᱯᱞᱮᱥ ᱚᱨᱰᱟᱨ ᱵᱚᱱ ᱧᱮᱞᱟ ᱪᱮᱫ ᱞᱮᱠᱟ ᱟᱵᱚ ᱠᱚᱱᱯᱷᱟᱨᱢ ᱢᱮᱱᱟᱜᱼᱟ, ᱪᱮᱫ ᱞᱮᱠᱟ ᱯᱚᱭᱥᱟ ᱞᱟᱜᱟᱣ ᱵᱚᱱᱟ, ᱛᱤᱱᱟᱹᱜ ᱛᱮ ᱯᱚᱭᱥᱟ ᱞᱟᱜᱟᱣ ᱵᱚᱱᱟ, ᱚᱱᱟ ᱵᱚᱱ ᱧᱮᱞᱟ, ᱯᱩᱨᱟᱹ ᱵᱚᱱ ᱯᱟᱲᱦᱟᱣ ᱫᱟᱲᱮᱭᱟᱜᱼᱟ᱾ ᱤᱱᱟᱹ ᱯᱚᱨᱮ ᱜᱮ ᱯᱞᱮᱥ ᱚᱨᱰᱟᱨ ᱵᱚᱱ ᱚᱛᱟᱭᱟ᱾ ᱯᱞᱮᱥ ᱚᱨᱰᱟᱨ ᱚᱛᱟ ᱠᱟᱛᱮ ᱧᱮᱞ ᱟᱵᱚᱱ ᱞᱟᱥᱴ ᱪᱮᱫ ᱪᱤᱠᱟᱹᱜ ᱠᱟᱱᱟ, ᱪᱮᱫ ᱠᱚ ᱮᱢᱟ ᱵᱚᱱ ᱠᱟᱱᱟ, ᱪᱮᱫ ᱠᱚ ᱢᱮᱛᱟ ᱵᱚᱱ ᱠᱟᱱᱟ᱾ ᱧᱮᱞ ᱫᱟᱵᱚᱱ ᱠᱮᱯᱪᱟ ᱵᱚᱱ ᱦᱮᱡ ᱮᱱᱟ, ᱨᱮᱡᱤᱥᱴᱟᱨ ᱦᱮᱡ ᱮᱱᱟ, ᱱᱚᱣᱟ ᱵᱚᱱ ᱚᱛᱟᱭᱟ, ᱠᱚᱱᱯᱷᱟᱨᱢ ᱜᱚᱫ ᱠᱟᱜᱼᱟ ᱵᱚᱱ᱾ ᱪᱮᱫ ᱞᱮᱠᱟ 387 ᱢᱮᱱᱟᱜᱼᱟ, ᱱᱚᱣᱟ ᱵᱚᱱ ᱚᱛᱟᱭᱟ ᱚᱱᱟ ᱞᱟᱛᱟᱨ ᱨᱮ, ᱟᱨ ᱠᱚᱱᱯᱷᱟᱨᱢ ᱜᱚᱫ ᱠᱟᱜᱼᱟ ᱵᱚᱱ, ᱟᱨ ᱟᱵᱚᱣᱟᱜ ᱥᱟᱢᱟᱱ ᱫᱚ ᱠᱚᱱᱯᱷᱟᱨᱢ ᱩᱛᱟᱹᱨ ᱮᱱᱟ, ᱚᱨᱰᱟᱨ ᱮᱱᱟ᱾ ᱦᱤᱡᱩᱜ ᱞᱟᱦᱟᱨᱮ ᱟᱹᱰᱤ ᱢᱚᱡᱽ ᱥᱩᱵᱤᱫᱷᱟ ᱢᱮᱱᱟᱜᱼᱟ ᱜᱟᱛᱮ ᱠᱚ, ᱟᱢ ᱱᱳᱴᱤᱯᱷᱤᱠᱮᱥᱚᱱ ᱠᱚ ᱮᱢ ᱛᱮᱜᱮ ᱠᱚ ᱛᱟᱦᱮᱱᱟ, ᱢᱮᱥᱮᱡᱽ ᱮᱢᱟ ᱠᱚ, ᱟᱹᱰᱤ ᱢᱚᱡᱽ ᱛᱟᱹᱨᱤᱠᱟ ᱢᱮᱱᱟᱜᱼᱟ᱾ ᱟᱵᱟᱨ ᱚᱱᱟ ᱥᱟᱶᱛᱮᱧ ᱢᱮᱱ ᱥᱟᱱᱟᱧᱟ ᱜᱟᱛᱮ ᱠᱚ, ᱡᱩᱫᱤ ᱟᱢ ᱱᱚᱣᱟ ᱪᱮᱱᱮᱞ ᱵᱟᱢ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱜᱚᱫ ᱠᱟᱛᱟᱞᱟᱝ ᱢᱮ, ᱟᱨ ᱥᱟᱶᱛᱮ ᱥᱮᱭᱟᱨ ᱜᱚᱫ ᱠᱟᱛᱟᱞᱟᱝ ᱢᱮ, ᱟᱨ ᱞᱟᱭᱤᱠ ᱜᱚᱫ ᱠᱟᱛᱟᱞᱟᱝ ᱢᱮ᱾ ᱡᱚᱦᱟᱨ᱾